ᱦᱟᱭ ᱜᱟᱭᱥ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱟᱹᱰᱤ ᱱᱟᱯᱟᱭ ᱟᱨ ᱟᱹᱰᱤ ᱵᱮᱥ ᱜᱮ ᱢᱮᱱᱟᱜ ᱯᱮᱭᱟ᱾ ᱤᱧ ᱦᱚᱸ ᱟᱹᱰᱤ ᱱᱟᱯᱟᱭ ᱟᱨ ᱟᱹᱰᱤ ᱵᱮᱥ ᱜᱮ ᱢᱮᱱᱟᱹᱧᱟ᱾ ᱛᱚ ᱜᱟᱭᱥ, ᱱᱤᱛᱚᱜ ᱟᱯᱮ ᱡᱟᱦᱟᱸ ᱪᱮᱱᱮᱞ ᱨᱮ ᱤᱧ ᱧᱮᱞᱤᱧ ᱠᱟᱱᱟ ᱯᱮ, ᱱᱚᱣᱟ ᱪᱮᱱᱮᱞ ᱫᱚ ᱦᱩᱭᱩᱜ ᱠᱟᱱᱟ ᱚᱞ ᱥᱟᱱᱛᱟᱲᱤ ᱴᱤᱯᱥ᱾ ᱛᱚ ᱜᱟᱭᱥ, ᱱᱚᱣᱟ ᱪᱮᱱᱮᱞ ᱨᱮ ᱟᱯᱮ ᱢᱟ ᱵᱟᱰᱟᱭ ᱜᱮᱭᱟ ᱯᱮ, ᱤᱭᱩᱴᱩᱵᱽ ᱨᱤᱞᱮᱴᱮᱰ ᱡᱟᱵᱚᱛᱤᱭᱚ ᱴᱤᱯᱥ ᱜᱮ ᱱᱚᱣᱟ ᱪᱮᱱᱮᱞ ᱨᱮᱧ ᱟᱹᱜᱩᱭ ᱜᱮᱭᱟ᱾ ᱛᱚ ᱡᱟᱦᱟᱸ ᱜᱮ ᱱᱤᱛᱚᱜ ᱱᱚᱣᱟ ᱵᱷᱤᱰᱤᱭᱳ ᱧᱮᱞᱮᱫ ᱫᱚᱯᱮ ᱡᱟᱦᱟᱸᱭ ᱜᱮ, ᱛᱚ ᱜᱟᱭᱥ, ᱟᱯᱮ ᱵᱟᱰᱟᱭ ᱜᱮᱭᱟ ᱯᱮ, ᱤᱧ ᱮᱵᱷᱨᱤ ᱵᱷᱤᱰᱤᱭᱳ ᱨᱮᱜᱮ ᱢᱤᱫᱴᱟᱝ ᱵᱟᱝ ᱢᱤᱫᱴᱟᱝ ᱢᱳᱴᱤᱵᱷᱮᱥᱚᱱ ᱟᱨ ᱚᱱᱠᱟᱱᱟᱜ ᱜᱮ ᱱᱚᱞᱮᱡᱮᱵᱚᱞ ᱵᱟᱛ ᱥᱮ ᱱᱚᱞᱮᱡᱮᱵᱚᱞ ᱠᱟᱛᱷᱟ ᱜᱤᱧ ᱥᱮᱭᱟᱨ ᱜᱮᱭᱟ, ᱡᱟᱦᱟᱸᱛᱮ ᱟᱯᱮ ᱠᱚᱣᱟᱜ ᱦᱮᱞᱯ ᱞᱟᱜᱟᱜ ᱢᱟ᱾ ᱤᱧ ᱚᱱᱠᱟᱱᱟᱜ ᱠᱟᱛᱷᱟ ᱵᱟᱝ ᱤᱧ ᱥᱮᱭᱟᱨ ᱜᱮᱭᱟ, ᱡᱟᱦᱟᱸ ᱠᱟᱛᱷᱟ ᱥᱮᱭᱟᱨ ᱞᱮᱠᱷᱟᱱ ᱟᱯᱮᱭᱟᱜ ᱞᱟᱭᱤᱯᱷ ᱨᱮ ᱥᱮ ᱟᱯᱮᱭᱟᱜ ᱡᱤᱵᱚᱱᱤ ᱨᱮ ᱵᱮᱰ ᱤᱯᱷᱮᱠᱴ ᱯᱟᱲᱟᱜᱼᱟ, ᱱᱚᱝᱠᱟᱱᱟᱜ ᱠᱟᱛᱷᱟ ᱛᱤᱥ ᱦᱚᱸ ᱵᱟᱝ ᱤᱧ ᱥᱮᱭᱟᱨ ᱟᱠᱟᱫᱟ᱾ ᱤᱧ ᱮᱵᱷᱨᱤ ᱵᱷᱤᱰᱤᱭᱳ ᱨᱮᱜᱤᱧ ᱠᱳᱥᱤᱥ ᱜᱮᱭᱟ ᱥᱮ ᱮᱵᱷᱨᱤ ᱵᱷᱤᱰᱤᱭᱳ ᱨᱮᱜᱤᱧ ᱴᱨᱟᱭ ᱜᱮᱭᱟ ᱟᱯᱮ ᱵᱮᱦᱛᱟᱨ ᱠᱷᱚᱱ ᱵᱮᱦᱛᱟᱨ ᱢᱳᱴᱤᱵᱷᱮᱥᱚᱱ ᱮᱢ ᱨᱮᱱᱟᱜ᱾ ᱛᱚ ᱤᱱᱠᱟᱹᱱᱟᱜ ᱯᱨᱚᱥᱮᱥ ᱛᱮᱜᱮ ᱤᱧ ᱟᱯᱮ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱤᱧ ᱢᱳᱴᱤᱵᱷᱮᱥᱚᱱ ᱥᱮᱭᱟᱨ ᱟᱯᱮ ᱜᱮᱭᱟᱹᱧ᱾ ᱚᱱᱟ ᱢᱳᱴᱤᱵᱷᱮᱥᱚᱱ ᱡᱟᱦᱟᱸᱭ ᱠᱚᱣᱟᱜ ᱦᱮᱞᱯᱚᱜᱼᱟ, ᱱᱩᱠᱩ ᱟᱹᱰᱤ ᱵᱮᱥ ᱜᱮ ᱵᱩᱡᱷᱟᱹᱣᱟᱠᱚ, ᱟᱨ ᱡᱟᱦᱟᱸᱭ ᱠᱚᱣᱟᱜ ᱚᱱᱟ ᱢᱳᱴᱤᱵᱷᱮᱥᱚᱱ ᱥᱮ ᱱᱚᱣᱟ ᱤᱱᱯᱷᱚᱨᱢᱮᱥᱚᱱ ᱵᱮᱥ ᱵᱟᱝ ᱵᱩᱡᱷᱟᱹᱜᱼᱟ, ᱩᱱᱠᱩ ᱫᱚ ᱞᱟᱹᱭᱟᱠᱚ ᱱᱚᱣᱟ ᱤᱱᱯᱷᱚᱨᱢᱮᱥᱚᱱ ᱥᱮ ᱱᱚᱝᱠᱟᱱᱟᱜ ᱱᱚᱞᱮᱡᱮᱵᱚᱞ ᱠᱟᱛᱷᱟ ᱟᱸᱡᱚᱢ ᱠᱟᱛᱮ ᱪᱮᱫ ᱦᱩᱭᱩᱜᱼᱟ, ᱤᱧᱟᱹᱜ ᱪᱮᱛᱟᱱ ᱨᱮᱫᱚ ᱪᱮᱫ ᱤᱯᱷᱮᱠᱴ ᱵᱟᱝ ᱯᱟᱲᱟᱜᱼᱟ, ᱚᱱᱠᱟ ᱡᱟᱦᱟᱸᱭ ᱦᱚᱭᱛᱳ ᱵᱷᱟᱵᱟᱭ ᱜᱮᱭᱟ ᱠᱚ, ᱛᱟᱦᱚᱞᱮ ᱱᱩᱠᱩ ᱫᱚ ᱟᱠᱚᱣᱟᱜ ᱢᱚᱱ ᱢᱟᱹᱨᱡᱤ᱾ ᱪᱮᱫᱟᱜ ᱞᱟᱹᱭ ᱢᱮᱥᱮ, ᱞᱟᱭᱤᱯᱷ ᱨᱮ ᱡᱟᱦᱟᱸᱭᱟᱜ ᱞᱟᱭᱤᱯᱷ ᱪᱮᱧᱡᱽ ᱞᱟᱹᱜᱤᱫ ᱚᱠᱚᱭᱟᱜ ᱪᱮᱛᱟᱱ ᱨᱮᱦᱚᱸ ᱵᱟᱭ ᱰᱤᱯᱮᱱᱰᱚᱜᱼᱟᱭ᱾ ᱟᱭᱟᱜ ᱥᱮᱞᱯᱷ ᱨᱮᱜᱮ ᱡᱟᱦᱟᱸᱭᱟᱜ ᱜᱷᱚᱴᱚᱱᱟ ᱜᱷᱚᱴᱟᱜᱼᱟ ᱥᱮ ᱥᱮᱞᱯᱷ ᱪᱮᱛᱟᱱ ᱨᱮᱜᱮ ᱟᱡ ᱚᱠᱟᱴᱟᱜ ᱯᱚᱨᱚᱠᱷᱟᱭ, ᱚᱠᱟᱴᱟᱜ ᱵᱩᱡᱷᱟᱹᱣᱟᱭ, ᱟᱭᱟᱜ ᱵᱷᱟᱵᱽᱱᱟ, ᱪᱤᱱᱛᱟᱹ ᱥᱚᱠᱛᱤ, ᱵᱤᱪᱟᱨ ᱫᱷᱟᱨᱟ, ᱚᱱᱟ ᱫᱚ ᱟᱭᱟᱜ ᱪᱮᱛᱟᱱ ᱨᱮᱜᱮ ᱰᱤᱯᱮᱱᱰᱚᱜ ᱠᱟᱱᱟ᱾ ᱟᱡ ᱪᱮᱫ ᱞᱮᱠᱟ ᱵᱷᱟᱵᱽᱛᱮ ᱱᱤᱡᱮ ᱯᱚᱨᱤᱵᱮᱥ ᱯᱚᱨᱤᱥᱛᱷᱤᱛᱤ, ᱡᱟᱦᱟᱸ ᱫᱚ ᱞᱟᱹᱭᱟᱠᱚ ᱤᱱᱵᱷᱟᱨᱢᱮᱱᱴ, ᱪᱮᱫ ᱞᱮᱠᱟ ᱵᱷᱟᱵᱽᱛᱮ ᱟᱡ ᱱᱚᱣᱟ ᱯᱚᱨᱤᱵᱮᱥᱴᱟᱜ ᱯᱚᱨᱚᱠᱮᱜᱼᱟᱭ, ᱚᱱᱟᱜᱮ ᱟᱭᱟᱜ ᱪᱮᱛᱟᱱ ᱨᱮ ᱰᱤᱯᱮᱱᱰᱟᱭ᱾ ᱛᱚ ᱤᱧ ᱫᱚ ᱚᱠᱚᱭ ᱦᱚᱸ ᱵᱟᱝ ᱤᱧ ᱫᱳᱥ ᱠᱚᱣᱟ᱾ ᱱᱤᱛᱚᱜ ᱟᱯᱮ ᱢᱟ ᱵᱟᱰᱟᱭ ᱜᱮᱭᱟ ᱯᱮ, ᱱᱤᱛᱚᱜ ᱚᱱᱟ ᱵᱷᱤᱰᱤᱭᱳ ᱧᱮᱞᱮᱫ ᱛᱮᱯᱮ ᱟᱯᱮ ᱵᱟᱰᱟᱭᱟᱯᱮ ᱥᱳᱥᱟᱞ ᱢᱤᱰᱤᱭᱟ ᱨᱮ ᱱᱤᱛᱚᱜ ᱟᱵᱚᱣᱟᱜ ᱥᱟᱱᱛᱟᱞᱤ ᱞᱮᱝᱜᱩᱭᱮᱡᱽ ᱵᱤᱨᱩᱫᱽ ᱛᱮ ᱵᱷᱤᱰᱤᱭᱳ ᱠᱚ ᱟᱹᱰᱤ ᱡᱟᱹᱥᱛᱤ ᱵᱷᱟᱭᱨᱟᱞ ᱟᱠᱟᱱᱟ᱾ ᱟᱵᱚᱣᱟᱜ ᱠᱤᱪᱷᱩ ᱥᱴᱩᱰᱮᱱᱴ ᱱᱚᱣᱟ ᱵᱟᱨᱮᱛᱮ ᱠᱟᱛᱷᱟ ᱞᱟᱹᱭ ᱠᱟᱫᱟ ᱠᱚ, ᱚᱱᱟ ᱵᱟᱨᱮᱛᱮ ᱠᱟᱛᱷᱟ ᱞᱟᱹᱭ ᱠᱷᱟᱹᱛᱤᱨ ᱛᱮ ᱱᱚᱣᱟ ᱵᱤᱨᱩᱫᱽ ᱵᱟᱨᱮᱛᱮ ᱟᱹᱰᱤ ᱟᱭᱢᱟ ᱦᱚᱲ ᱜᱮ ᱩᱱᱠᱩᱣᱟᱜ ᱵᱤᱨᱩᱫᱽ ᱵᱟᱨᱮᱛᱮ ᱟᱨᱚ ᱠᱟᱛᱷᱟ ᱨᱚᱲ ᱠᱟᱫᱟ ᱠᱚ᱾ ᱚᱱᱟ ᱟᱠᱚ ᱴᱷᱤᱠ ᱠᱟᱹᱢᱤᱭ ᱫᱟᱠᱚ ᱥᱮ ᱚᱱᱟ ᱟᱠᱚ ᱜᱟᱞᱟᱛ ᱠᱟᱹᱢᱤᱭ ᱫᱟᱠᱚ, ᱱᱚᱣᱟ ᱵᱟᱨᱮᱛᱮ ᱟᱹᱰᱤ ᱟᱭᱢᱟ ᱞᱟᱹᱴᱩ ᱞᱟᱹᱴᱩ ᱦᱚᱲ ᱜᱮ ᱟᱹᱰᱤ ᱟᱭᱢᱟ ᱠᱟᱛᱷᱟ ᱨᱚᱲ ᱠᱟᱫᱟ ᱠᱚ᱾ ᱤᱧᱟᱹᱜ ᱢᱮᱱ ᱫᱚ ᱱᱚᱣᱟ ᱜᱮ, ᱱᱤᱛᱚᱜ ᱟᱵᱚ ᱱᱚᱣᱟ ᱥᱳᱥᱟᱞ ᱢᱤᱰᱤᱭᱟ ᱨᱮ ᱡᱮ ᱚᱱᱮ ᱚᱱᱟ, ᱢᱟᱱᱮ, ᱵᱤᱥᱮᱥ ᱠᱟᱛᱮ ᱟᱵᱚ ᱤᱱᱰᱤᱭᱟ ᱢᱚᱫᱽᱫᱷᱮ ᱡᱟᱦᱟᱸ ᱡᱷᱟᱲᱠᱷᱚᱸᱰ ᱥᱴᱮᱴ ᱨᱮ ᱪᱟᱹᱞᱩ ᱟᱠᱟᱱᱟ, ᱚᱞ, ᱢᱟᱱᱮ ᱥᱟᱱᱛᱟᱞᱤ ᱞᱮᱝᱜᱩᱭᱮᱡᱽ ᱛᱮ ᱡᱟᱦᱟᱸ ᱵᱤᱨᱳᱫᱷ ᱴᱟᱜ ᱨᱟᱠᱟᱵ ᱟᱠᱟᱱᱟ, ᱠᱟᱛᱷᱟ ᱨᱟᱠᱟᱵ ᱟᱠᱟᱱᱟ, ᱟᱵᱚ ᱩᱱᱠᱩ ᱡᱟᱦᱟᱸᱭ ᱥᱴᱩᱰᱮᱱᱴ ᱜᱮ ᱠᱟᱛᱷᱟ ᱨᱟᱠᱟᱵ ᱟᱠᱟᱫᱟ ᱠᱚ, ᱱᱩᱠᱩ ᱟᱠᱚᱣᱟᱜ ᱵᱩᱡᱽ ᱛᱟᱦᱮᱸ ᱠᱟᱱ ᱛᱟᱠᱚᱣᱟ, ᱩᱱᱠᱩ ᱟᱠᱚᱣᱟᱜ ᱵᱩᱡᱽ ᱛᱟᱦᱮᱸ ᱫᱚᱨᱠᱟᱨ ᱠᱟᱱ ᱛᱟᱠᱚᱣᱟ, ᱢᱟᱱᱮ ᱯᱷᱤᱭᱩᱪᱟᱨ ᱥᱮᱫ ᱵᱷᱟᱵᱽᱱᱟ ᱪᱤᱱᱛᱟᱹ ᱠᱟᱛᱮᱫ ᱠᱟᱛᱷᱟᱴᱟᱜ ᱞᱟᱹᱭ ᱩᱪᱤᱛ ᱛᱟᱦᱮᱸ ᱠᱟᱱ ᱛᱟᱠᱚᱣᱟ, ᱠᱤᱱᱛᱩ ᱟᱠᱚ ᱚᱱᱟ ᱵᱷᱟᱵᱽᱱᱟ ᱪᱤᱱᱛᱟᱹ ᱵᱟᱝ ᱠᱷᱟᱹᱛᱤᱨ ᱟᱠᱚ ᱱᱚᱣᱟ ᱠᱟᱛᱷᱟ ᱢᱮᱱ ᱟᱠᱟᱫᱟ ᱠᱚ ᱱᱤᱛᱚᱜ ᱥᱳᱥᱟᱞ ᱢᱤᱰᱤᱭᱟ ᱨᱮ, ᱥᱮ ᱱᱚᱣᱟ ᱟᱠᱚ ᱢᱤᱫ ᱢᱮᱱ ᱟᱠᱟᱫ ᱛᱮᱜᱮ ᱥᱮ ᱵᱤᱨᱳᱫᱷ ᱟᱠᱟᱫ ᱛᱮᱜᱮ ᱱᱤᱛᱚᱜ ᱱᱚᱣᱟ ᱟᱵᱚ ᱴᱷᱮᱱ ᱦᱮᱡ ᱟᱠᱟᱱᱟ᱾ ᱮᱵᱟᱨᱮ ᱱᱚᱣᱟ ᱤᱧ ᱵᱟᱝ ᱤᱧ ᱞᱟᱹᱭᱟ ᱡᱮ ᱩᱱᱤ ᱫᱳᱥ ᱟᱠᱟᱫᱟᱭ ᱥᱮ ᱦᱟᱹᱱᱤ ᱫᱳᱥ ᱟᱠᱟᱫᱟᱭ᱾ ᱱᱤᱛᱚᱜ ᱟᱵᱚ ᱡᱟᱦᱟᱸ ᱟᱵᱚ ᱯᱩᱨᱟᱹ ᱤᱱᱰᱤᱭᱟ ᱢᱚᱫᱽᱫᱷᱮ ᱥᱮ ᱟᱵᱚ ᱡᱟᱦᱟᱸ ᱛᱤᱱᱟᱹᱜ ᱥᱴᱮᱴ ᱨᱮᱜᱮ ᱟᱵᱚ ᱥᱟᱱᱛᱟᱲ ᱠᱚ ᱦᱮᱱᱟᱜ ᱵᱚᱱᱟ, ᱯᱟᱥᱱᱟᱣ ᱟᱠᱟᱱᱟ ᱵᱚ, ᱤᱧ ᱚᱠᱚᱭ ᱦᱚᱸ ᱵᱟᱝ ᱤᱧ ᱫᱳᱥ ᱠᱚᱣᱟ᱾ ᱪᱮᱫᱟᱜ ᱥᱮ ᱟᱢ ᱚᱠᱟ ᱤᱱᱵᱷᱟᱨᱢᱮᱱᱴ ᱨᱮ ᱥᱮᱬᱟᱜ ᱠᱟᱱᱟᱢ ᱥᱮ ᱚᱠᱟ ᱯᱚᱨᱤᱵᱮᱥ ᱯᱚᱨᱤᱥᱛᱷᱤᱛᱤ ᱨᱮ ᱟᱢ ᱥᱮᱬᱟᱜ ᱠᱟᱱᱟᱢ, ᱚᱱᱟᱜᱮ ᱟᱹᱰᱤ ᱜᱟᱱᱮ ᱰᱤᱯᱮᱱᱰᱟᱭ᱾ ᱛᱚᱵᱮ ᱤᱧ ᱵᱟᱝ ᱤᱧ ᱫᱳᱥ ᱢᱮᱭᱟ ᱡᱮ ᱦᱟᱸᱰᱮᱱᱤᱡ ᱦᱚᱲ ᱠᱷᱟᱨᱟᱯᱟᱭ, ᱱᱚᱣᱟ ᱥᱴᱮᱴ ᱨᱤᱱᱤᱡ ᱦᱚᱲ ᱠᱷᱟᱨᱟᱯᱟᱭ᱾ ᱦᱚᱲ ᱫᱚ ᱡᱷᱚᱛᱚ ᱜᱮ ᱵᱷᱟᱜᱮ ᱜᱮᱭᱟ ᱵᱚ᱾ ᱛᱚ ᱢᱤᱫᱴᱤᱝ ᱥᱤᱝᱨᱟᱹᱭ ᱫᱟ ᱢᱤᱫᱴᱤᱝ ᱠᱟᱛᱷᱟᱭ ᱢᱮᱱ ᱞᱮᱜᱼᱟ ᱱᱚᱣᱟ ᱵᱟᱨᱮ ᱛᱮᱜᱮ᱾ ᱛᱚ ᱥᱤᱝᱨᱟᱹᱭ ᱫᱟ ᱚᱱᱟ ᱢᱮᱱᱛᱮ ᱡᱮ ᱟᱵᱚ ᱫᱚ ᱚᱱᱠᱟᱱ ᱦᱚᱲ ᱠᱟᱱᱟ ᱵᱚ, ᱟᱵᱚ ᱫᱚ ᱥᱤᱢᱯᱩᱞ, ᱥᱚᱦᱚᱡ ᱥᱚᱨᱚᱞ ᱞᱮᱠᱟᱱ ᱦᱚᱲ ᱠᱟᱱᱟ ᱵᱚ᱾ ᱟᱵᱚ ᱫᱚ ᱡᱟᱦᱟᱸᱭ ᱜᱮ ᱟᱹᱭᱩᱨ ᱵᱚᱱᱟᱭ, ᱟᱵᱚ ᱱᱚᱛᱮ ᱜᱮ ᱥᱮᱱᱚᱜ ᱟᱵᱚ᱾ ᱟᱵᱚ ᱫᱚ ᱢᱟᱱᱮ ᱱᱤᱡᱮᱨᱟᱜ ᱵᱤᱵᱮᱠ, ᱵᱩᱫᱽᱫᱷᱤ, ᱚᱱᱟ ᱠᱚᱫᱚ ᱡᱷᱚᱛᱚ ᱡᱟᱦᱟᱸ ᱛᱤᱱᱟᱹᱜ ᱜᱮ ᱟᱵᱚ ᱮᱰᱩᱠᱮᱥᱚᱱ ᱥᱮ ᱰᱮᱵᱷᱞᱚᱯᱚᱜ ᱠᱟᱱᱟ ᱵᱚ, ᱥᱮ ᱡᱟᱦᱟᱸ ᱛᱤᱱᱟᱹᱜ ᱜᱮ ᱟᱵᱚ ᱥᱤᱠᱠᱷᱤᱛᱚᱜ ᱠᱟᱱᱟ ᱵᱚ, ᱩᱱᱟᱹᱜ ᱜᱮ ᱟᱵᱚ ᱱᱤᱡᱮᱨᱟᱜ ᱵᱤᱪᱟᱹᱨ ᱥᱚᱠᱛᱤ ᱫᱚ ᱚᱠᱟᱜ ᱠᱟᱱᱟ, ᱤᱧ ᱦᱚᱸ ᱯᱟᱸᱡᱟ ᱛᱮ ᱵᱟᱝ ᱧᱟᱢᱮᱜᱼᱟ᱾ ᱮᱠᱪᱩᱭᱮᱞᱤ ᱱᱚᱰᱮ ᱢᱤᱢᱤᱫᱴᱟᱝ ᱯᱨᱚᱛᱛᱮᱠᱴᱤ ᱮᱵᱷᱨᱤ ᱦᱚᱲ ᱜᱮ ᱱᱤᱡᱮᱨᱟᱜ ᱵᱤᱪᱟᱹᱨ ᱥᱚᱠᱛᱤ, ᱱᱤᱡᱮᱨᱟᱜ ᱵᱤᱵᱮᱠ ᱵᱩᱫᱽᱫᱷᱤ ᱛᱮ ᱵᱤᱪᱟᱹᱨ ᱦᱩᱭᱩᱜᱼᱟ ᱡᱮ ᱡᱟᱦᱟᱸᱭ ᱠᱟᱛᱷᱟ ᱚᱱᱟᱴᱟᱜ ᱞᱟᱹᱭ ᱦᱚᱪᱚᱭᱮᱫᱟ, ᱚᱱᱟ ᱠᱟᱛᱷᱟ ᱠᱤ ᱨᱟᱭᱤᱴ ᱮ ᱞᱟᱹᱭ ᱦᱚᱪᱚᱭᱮᱫᱟ ᱥᱮ ᱨᱚᱝ ᱞᱟᱹᱭ ᱦᱚᱪᱚᱭᱮᱫᱟ, ᱚᱱᱟ ᱨᱮᱱᱟᱜ ᱯᱷᱤᱭᱩᱪᱟᱨ ᱨᱮ ᱥᱮ ᱵᱷᱚᱵᱤᱥᱥᱚᱛ ᱨᱮ ᱪᱮᱫ ᱤᱯᱷᱮᱠᱴ ᱯᱟᱲᱟᱣ ᱫᱟᱲᱮᱭᱟᱜᱼᱟ, ᱥᱮ ᱚᱱᱟ ᱤᱧ ᱡᱩᱫᱤ ᱱᱚᱣᱟ ᱱᱤᱛᱚᱜ ᱤᱧ ᱠᱚᱨᱟᱣᱟ, ᱛᱟᱦᱚᱞᱮ ᱥᱳᱥᱟᱭᱴᱤ ᱨᱮ ᱪᱮᱫ ᱤᱯᱷᱮᱠᱴ ᱯᱟᱲᱟᱜᱼᱟ᱾ ᱡᱷᱚᱛᱚ ᱠᱷᱚᱱᱟᱜ ᱢᱮᱱ ᱠᱟᱨᱚᱱ ᱢᱟ ᱥᱮ ᱢᱮᱱ ᱨᱤᱡᱮᱱ ᱫᱚ ᱠᱟᱱᱟ ᱥᱳᱥᱟᱭᱴᱤ ᱨᱮ ᱪᱮᱫ ᱤᱯᱷᱮᱠᱴ ᱯᱟᱲᱟᱜᱼᱟ᱾ ᱛᱟᱭᱱᱚᱢ ᱛᱮ ᱱᱩᱠᱩ ᱦᱚᱲ ᱜᱮ ᱵᱟᱠᱚ ᱫᱳᱥᱤᱱᱟ ᱠᱚ ᱛᱚ᱾ ᱛᱚ ᱱᱚᱰᱮ ᱫᱚ ᱱᱩᱠᱩ ᱦᱚᱸ ᱵᱟᱝ ᱤᱧ ᱫᱳᱥᱮᱫ ᱠᱚᱣᱟ᱾ ᱱᱚᱣᱟ ᱚᱠᱚᱭ ᱠᱚ ᱠᱟᱹᱢᱤ ᱠᱚᱨᱟᱣ ᱦᱚᱪᱚᱭ ᱫᱟᱠᱚ, ᱩᱱᱠᱩ ᱠᱟᱹᱢᱤ ᱠᱚᱨᱟᱣ ᱦᱚᱪᱚ, ᱯᱩᱭᱞᱩ ᱨᱮ ᱡᱟᱦᱟᱸᱭ ᱠᱟᱹᱢᱤ ᱚᱠᱚᱭ ᱢᱟᱱᱮ ᱠᱚᱨᱟᱣ ᱦᱚᱪᱚᱭᱮᱫᱟᱭ ᱟᱨ ᱚᱠᱚᱭ ᱠᱚᱨᱟᱣ ᱫᱟᱠᱚ, ᱚᱱᱮ ᱚᱱᱟ ᱜᱮ ᱵᱟᱰᱟᱭ ᱦᱩᱭᱩᱜ ᱛᱟᱵᱚᱱᱟ᱾ ᱛᱟᱨᱯᱚᱨᱮ ᱦᱚᱭᱛᱳ ᱱᱩᱠᱩᱢ ᱞᱟᱹᱭ ᱟᱠᱚᱣᱟ ᱡᱮ ᱱᱩᱠᱩ ᱜᱮ ᱫᱳᱥ ᱮᱫᱟ ᱠᱚ᱾ ᱛᱚ ᱚᱱᱟ ᱵᱟᱨᱮᱛᱮ ᱥᱤᱝᱨᱟᱹᱭ ᱫᱟ ᱟᱹᱰᱤ ᱵᱷᱟᱹᱜᱤ ᱵᱷᱟᱵᱽ ᱛᱮᱜᱮ ᱮᱠᱥᱯᱞᱮᱱ ᱠᱟᱫᱟᱭ᱾ ᱚᱱᱟ ᱵᱟᱨᱮᱛᱮ ᱤᱧ ᱡᱟᱹᱥᱛᱤ ᱠᱟᱛᱷᱟ ᱵᱟᱝ ᱤᱧ ᱞᱟᱹᱭᱟ᱾ ᱛᱚ ᱱᱤᱛᱚᱜ ᱟᱨ ᱢᱤᱫᱴᱤᱝ ᱟᱵᱚᱣᱟᱜ ᱢᱟᱱᱮ ᱡᱟᱦᱟᱸ ᱵᱟᱰᱟᱭ ᱜᱮᱭᱟ ᱯᱮ, ᱱᱤᱛᱚᱜ ᱤᱱᱰᱤᱭᱟ ᱢᱚᱫᱽᱫᱷᱮ ᱜᱮ ᱢᱤᱫᱴᱤᱝ ᱥᱴᱮᱴ ᱢᱮᱱᱟᱜᱼᱟ, ᱢᱚᱱᱤᱯᱩᱨ ᱥᱴᱮᱴ ᱨᱮ᱾ ᱱᱚᱰᱮ ᱢᱟᱱᱮ SC, ST, OBC ᱠᱚᱣᱟᱜ ᱢᱤᱫᱴᱤᱝ ᱤᱭᱟᱹ ᱪᱟᱹᱞᱩᱜ ᱠᱟᱱᱟ, ᱢᱟᱱᱮ ᱞᱟᱹᱲᱦᱟᱹᱭ ᱪᱟᱹᱞᱩᱜ ᱠᱟᱱᱟ, ᱞᱟᱹᱲᱦᱟᱹᱭ ᱫᱟᱝᱜᱟ, ᱚᱱᱟ ᱠᱚ ᱪᱟᱹᱞᱩᱜ ᱠᱟᱱᱟ᱾ ᱱᱤᱛᱚᱜ ᱡᱟᱦᱟᱸᱭ ᱠᱚ ᱚᱠᱚᱭ SC ᱥᱮ ᱚᱠᱚᱭ OBC ᱥᱮ ᱚᱠᱚᱭ ST, ᱦᱚᱭᱛᱳ ᱚᱠᱚᱭ ᱥᱟᱵ ᱢᱮ ᱢᱤᱫᱴᱤᱝ ᱱᱤᱛᱚᱜ ST category ᱨᱮ ᱡᱟᱦᱟᱸᱭ ᱢᱮᱱᱟᱭᱟ, ᱮᱵᱟᱨ ᱩᱱᱤ ST category ᱨᱮ ᱟᱨ OBC category ᱨᱮ ᱥᱟᱵ ᱢᱮ, OBC category ᱩᱱᱠᱩ ᱦᱚᱲ ᱠᱚ ᱞᱟᱹᱭᱟᱠᱚ, "ᱟᱞᱮ ᱫᱚ ST ᱠᱟᱱᱟᱞᱮ, ᱢᱟᱲᱟᱝ ᱛᱟᱦᱮᱸ ᱠᱟᱱᱟᱞᱮ", ᱡᱮᱴᱟ ᱠᱟᱛᱷᱟ ᱨᱟᱠᱟᱵᱚᱜ ᱠᱟᱱᱟ ᱡᱮ ᱡᱚᱠᱷᱚᱱ ᱵᱷᱟᱨᱚᱛ ᱥᱟᱫᱷᱤᱱ ᱞᱮᱱᱟ ᱥᱮ ᱵᱷᱟᱨᱚᱛ ᱨᱮᱱᱟᱜ ᱠᱚᱱᱥᱴᱤᱴᱤᱭᱩᱥᱚᱱ ᱡᱚᱠᱷᱚᱱ ᱛᱮᱭᱟᱨ ᱞᱮᱱᱟ, ᱛᱚᱠᱷᱚᱱ ᱟᱠᱚ ᱢᱮᱱ ᱞᱮᱜᱼᱟ ᱠᱚ ᱡᱮ ᱡᱟᱦᱟᱸᱭ OBC ᱱᱤᱛᱚᱜ ᱠᱮᱴᱟᱜᱚᱨᱤ ᱨᱮ ᱟᱭᱚᱛᱛᱟ ᱨᱮ ᱧᱩᱨ ᱟᱠᱟᱫ ᱠᱚᱣᱟ ᱠᱚ, ᱱᱩᱠᱩ ᱞᱟᱹᱭ ᱫᱟᱠᱚ, "ᱵᱟᱝ, ᱟᱞᱮ ᱫᱚ ᱯᱩᱭᱞᱩ ᱠᱷᱚᱱᱟᱜ ᱡᱮ ᱵᱷᱟᱨᱚᱛ ᱡᱚᱠᱷᱚᱱ, ᱢᱟᱱᱮ ᱡᱚᱠᱷᱚᱱ ᱟᱹᱣᱨᱤ ᱥᱟᱫᱷᱤᱱᱚᱜᱼᱟ, ᱚᱱᱟ ᱢᱟᱲᱟᱝ, ᱚᱱᱟ ᱵᱷᱟᱨᱚᱛ ᱡᱚᱠᱷᱚᱱ ᱟᱹᱣᱨᱤ ᱥᱟᱫᱷᱤᱱᱚᱛᱟ ᱧᱟᱢᱟ 1947 ᱨᱮᱱᱟᱜ 15 ᱟᱜᱚᱥᱴ, ᱚᱱᱟ ᱢᱟᱲᱟᱝ ᱠᱷᱚᱱ ᱟᱞᱮ ᱫᱚ ST category ᱛᱟᱦᱮᱸ ᱠᱟᱱᱟᱞᱮ᱾ ᱵᱟᱴ ᱡᱚᱠᱷᱚᱱ ᱡᱚᱣᱟᱦᱚᱨᱞᱟᱞ ᱱᱮᱦᱨᱩ ᱦᱮᱡ ᱮᱱᱟᱭ, ᱛᱟᱨᱯᱚᱨᱮ ᱡᱚᱠᱷᱚᱱ ᱥᱚᱝᱵᱤᱫᱷᱟᱱ ᱨᱚᱪᱚᱱᱟ ᱠᱮᱫᱟ ᱠᱚ, ᱛᱟᱨᱯᱚᱨᱮ ᱠᱷᱚᱱᱟᱜ ᱜᱮ ᱟᱞᱮ ᱫᱚ ᱢᱟᱱᱮ ST category ᱠᱷᱚᱱᱟᱜ ᱫᱚ ᱩᱰᱩᱠ ᱠᱟᱛᱮ ᱟᱞᱮ ᱫᱚ OBC category ᱨᱮ ᱟᱭᱚᱛᱛᱚ ᱨᱮ ᱧᱩᱨ ᱟᱠᱟᱫ ᱞᱮᱭᱟ ᱠᱚ᱾" ᱟᱫᱚ ᱱᱩᱠᱩᱣᱟᱜ ᱱᱮᱛᱟᱨ ᱫᱟᱹᱵᱤ ᱫᱚ, ᱡᱚᱣᱟᱦᱚᱨᱞᱟᱞ ᱱᱮᱦᱨᱩ ᱡᱚᱠᱷᱚᱱ ᱛᱟᱦᱮᱸ ᱠᱟᱱᱟ, ᱩᱱ ᱥᱚᱢᱚᱭ ᱢᱟ ᱵᱟᱠᱚ ᱱᱚᱣᱟ, ᱥᱮ ᱱᱮᱛᱟᱡᱤᱭᱟᱜ ᱡᱚᱠᱷᱚᱱ ᱛᱟᱦᱮᱸ ᱠᱟᱱᱟᱭ, ᱛᱚᱠᱷᱚᱱ ᱠᱟᱨ ᱨᱮᱱᱟᱜ ᱠᱟᱛᱷᱟ, ᱢᱟᱱᱮ ᱵᱷᱟᱨᱚᱛ ᱥᱟᱫᱷᱤᱱ ᱢᱟᱲᱟᱝ ᱨᱮᱱᱟᱜ ᱠᱟᱛᱷᱟ, ᱛᱚᱠᱷᱚᱱ ᱟᱨ ᱱᱤᱛᱚᱜ ᱯᱷᱟᱨᱟᱠ᱾ ᱱᱤᱛᱚᱜ ᱱᱩᱠᱩ ᱠᱟᱛᱷᱟ ᱨᱟᱠᱟᱵ ᱠᱟᱫᱟ ᱠᱚ, "ᱵᱟᱝ, ᱟᱞᱮ ᱫᱚ ᱚᱱᱟ ᱠᱮᱴᱟᱜᱚᱨᱤ ᱨᱮᱱ ᱛᱟᱦᱮᱸ ᱠᱟᱱᱟᱞᱮ, ᱱᱤᱛᱚᱜ ᱟᱞᱮ ᱱᱚᱣᱟ ᱠᱮᱴᱟᱜᱚᱨᱤ ᱨᱮᱜᱮ ᱥᱮᱱᱚᱜ ᱟᱞᱮ, ᱱᱤᱛᱚᱜ ᱟᱞᱮ OBC caste ᱡᱟᱦᱟᱸ ᱛᱟᱦᱮᱸ ᱠᱟᱱᱟ, ᱱᱤᱛᱚᱜ ᱱᱚᱣᱟ ᱫᱚ ᱟᱠᱚ ᱵᱟᱠᱚ ᱤᱭᱟᱹ ᱠᱟᱛᱮ ᱟᱠᱚ ᱫᱚ ST category ᱥᱮᱫ ᱥᱮᱱᱚᱜ ᱞᱟᱹᱜᱤᱫ ᱠᱚ᱾" ᱟᱫᱚ ᱱᱤᱛᱚᱜ ᱦᱟᱸᱰᱮ ᱥᱮᱱᱚᱜ ᱠᱷᱟᱱ ᱠᱚ, ᱚᱱᱟ ᱯᱟᱨᱢᱤᱥᱚᱱ ᱫᱚ ᱠᱚᱨᱟᱣ ᱦᱩᱭᱩᱜᱼᱟ᱾ ᱚᱱᱟ ᱠᱷᱟᱹᱛᱤᱨ ᱛᱮ ᱥᱚᱨᱠᱟᱨ ᱴᱷᱮᱱ ᱵᱟ ᱩᱢᱩᱠ ᱴᱷᱮᱱ ᱡᱟᱦᱟᱸ ᱛᱤᱱᱟᱹᱜ ᱟᱱᱫᱳᱞᱚᱱ ᱫᱟᱹᱵᱤ ᱫᱚ ᱡᱟᱦᱟᱸ ᱜᱮ ᱪᱟᱹᱞᱩ ᱞᱮᱱᱟ, ᱟᱨ ᱚᱱᱟ ᱵᱟᱨᱮ ᱛᱮ ᱮᱵᱟᱨᱮ ᱵᱟᱨᱭᱟ ᱡᱟᱹᱛᱤ ᱢᱚᱫᱽᱫᱷᱮ ᱥᱚᱝᱜᱷᱚᱨᱥᱚ ᱞᱟᱹᱲᱦᱟᱹᱭ ᱮᱛᱚᱦᱚᱵ ᱟᱠᱟᱱᱟ᱾ ᱢᱚᱱᱤᱯᱩᱨ ᱟᱯᱮ ᱪᱤᱛᱟᱹᱨ ᱠᱚ ᱧᱮᱞ ᱟᱠᱟᱫ ᱜᱮᱭᱟ ᱯᱮ, ᱡᱟᱦᱟᱸᱭ ᱠᱚ ᱱᱤᱭᱩᱡᱽ ᱠᱚ ᱧᱮᱞ ᱟᱠᱟᱫ ᱜᱮᱭᱟ ᱯᱮ, ᱟᱯᱮ ᱵᱩᱡᱽ ᱠᱟᱫᱟ ᱯᱮ, ᱤᱧ ᱵᱷᱟᱜᱮ ᱞᱮᱠᱟ ᱴᱷᱤᱠ ᱠᱟᱛᱮ ᱵᱟᱝ ᱮᱠᱥᱯᱞᱮᱱ ᱫᱟᱲᱮᱭᱟᱜ ᱯᱮᱭᱟᱹᱧ᱾ ᱛᱚ ᱟᱥᱟᱭᱮᱫᱟᱹᱧ ᱟᱯᱮ ᱵᱷᱤᱰᱤᱭᱳ ᱠᱚ ᱧᱮᱞ ᱠᱟᱛᱮ ᱦᱚᱭᱛᱳ ᱵᱩᱡᱽ ᱫᱟᱲᱮ ᱠᱟᱫᱟ ᱯᱮ ᱪᱮᱫᱠᱟ ᱤᱧ ᱪᱮᱫᱠᱟ ᱪᱟᱹᱞᱩᱜ ᱠᱟᱱᱟ᱾ ᱛᱚ ᱤᱱᱟᱹᱜᱮ ᱟᱵᱚᱣᱟᱜ ᱢᱟᱱᱮ ᱪᱮᱫ ᱤᱧ ᱞᱟᱹᱭᱟ, ᱟᱵᱚᱣᱟᱜ ᱤᱱᱰᱤᱭᱟ ᱨᱮ, ᱟᱵᱚ ᱦᱤᱱᱫᱩᱥᱛᱟᱱ ᱨᱮ ᱟᱵᱚ ᱤᱱᱠᱟᱹ ᱪᱟᱹᱞᱩᱜ ᱠᱟᱱᱟ, ᱢᱟᱱᱮ ᱠᱮᱴᱟᱜᱚᱨᱤ ᱞᱤᱭᱟᱹ ᱞᱟᱹᱲᱦᱟᱹᱭ ᱦᱚᱸ ᱪᱟᱞᱟᱜ ᱠᱟᱱᱟ᱾ ᱛᱚ ᱱᱤᱛᱚᱜ ᱟᱵᱚᱣᱟᱜ ᱚᱱᱟ ᱡᱟᱦᱟᱸ ᱵᱮᱝᱜᱚᱞ ᱢᱮᱱᱟᱜᱼᱟ, ᱟᱥᱟᱢ ᱢᱮᱱᱟᱜᱼᱟ, ᱩᱲᱤᱥᱥᱟ ᱢᱮᱱᱟᱜᱼᱟ, ᱡᱷᱟᱲᱠᱷᱚᱸᱰ ᱢᱮᱱᱟᱜᱼᱟ, ᱚᱱᱟ ᱠᱚᱨᱮ ᱦᱚᱸ ᱡᱮ ᱢᱤᱫ ᱥᱚᱢᱚᱭ ᱵᱟᱝ ᱦᱩᱭᱩᱜᱼᱟ, ᱚᱱᱟ ᱦᱚᱸ ᱵᱟᱝ ᱞᱟᱹᱭᱚᱜ ᱠᱟᱱᱟ᱾ ᱪᱮᱫᱟᱜ ᱱᱤᱛᱚᱜ ᱟᱵᱚᱣᱟᱜ ᱥᱴᱮᱴ ᱨᱮᱜᱮ ᱢᱟᱱᱮ 28ᱴᱤ ᱥᱴᱮᱴ ᱢᱮᱱᱟᱜᱼᱟ, 28ᱴᱤ ᱚᱝᱜᱚᱨᱟᱡᱽᱡᱚ ᱨᱮᱜᱮ ᱱᱤᱛᱚᱜ ᱱᱚᱝᱠᱟ 28ᱴᱤ ᱚᱝᱜᱚᱨᱟᱡᱽᱡᱚ ᱢᱚᱫᱽᱫᱷᱮ ᱢᱚᱱᱤᱯᱩᱨ ᱨᱮ ᱡᱩᱫᱤ ᱱᱚᱝᱠᱟ ᱞᱟᱹᱲᱦᱟᱹᱭ ᱥᱮ ᱱᱚᱝᱠᱟ ᱵᱟᱨᱭᱟ ᱡᱟᱹᱛᱤ ᱢᱚᱫᱽᱫᱷᱮ ᱥᱚᱝᱜᱷᱚᱨᱥᱚ ᱦᱩᱭ ᱫᱟᱲᱮᱭᱟᱜᱼᱟ, ᱢᱟᱱᱮ ᱚᱱᱟ ᱢᱟᱱᱮ ᱥᱤᱰᱩᱭᱤᱞ ᱴᱨᱟᱭᱤᱵᱽ ᱟᱨ ᱟᱫᱟᱨ ᱵᱮᱠᱣᱟᱨᱰ ᱠᱟᱥᱴ, ᱢᱟᱱᱮ ᱵᱟᱨᱭᱟ ᱤᱭᱟᱹ ᱢᱚᱫᱽᱫᱷᱮ, ᱠᱟᱥᱴ ᱢᱚᱫᱽᱫᱷᱮ ᱡᱩᱫᱤ ᱚᱱᱟ ᱨᱮᱯᱮᱡ ᱞᱟᱹᱜᱤᱫ ᱡᱩᱫᱤ ᱞᱟᱹᱲᱦᱟᱹᱭ ᱫᱟᱲᱮᱭᱟᱜᱼᱟ ᱠᱚ, ᱚᱱᱟ ᱞᱟᱹᱜᱤᱫ ᱡᱩᱫᱤ ᱞᱟᱹᱲᱦᱟᱹᱭ ᱠᱟᱛᱮ ᱚᱲᱟᱜ ᱠᱚ, ᱫᱩᱣᱟᱹᱨ ᱠᱚ, ᱚᱯᱷᱤᱥ, ᱦᱟᱱᱟ ᱱᱚᱣᱟ ᱠᱚ ᱥᱮᱸᱜᱮᱞ ᱫᱷᱚᱨᱟᱜ ᱠᱟᱱᱟ ᱠᱚ᱾ ᱱᱤᱛᱚᱜ ᱱᱚᱝᱠᱟ ᱮᱢᱚᱱ ᱢᱤᱫᱴᱤᱡ ᱯᱚᱡᱤᱥᱚᱱ ᱛᱮᱭᱟᱨ ᱠᱟᱱᱟ ᱡᱮ ᱥᱚᱝᱜᱷᱚᱨᱥᱚᱜ ᱠᱟᱱᱟ ᱵᱟᱨᱭᱟ ᱤᱭᱟᱹ ᱢᱚᱫᱽᱫᱷᱮ᱾ ᱩᱱᱤ ᱚᱱᱟ ᱮᱢ ᱛᱮᱜᱮ ᱦᱩᱭᱩᱜ ᱛᱟᱭᱟ, ᱟᱭᱟᱜ ᱡᱟᱦᱟᱸ ᱫᱟᱹᱵᱤ ᱫᱟᱣᱟ, ᱡᱟᱦᱟᱸ ᱯᱤᱯᱩᱞᱟᱜ ᱫᱟᱹᱵᱤ ᱫᱟᱣᱟ, ᱡᱟᱦᱟᱸᱭ ᱢᱟᱱᱮ ᱟᱫᱟᱨᱥ ᱵᱮᱠᱣᱟᱨᱰ ᱠᱟᱥᱴᱟᱜ ᱡᱟᱦᱟᱸ ᱫᱟᱹᱵᱤ ᱫᱟᱣᱟ, ᱱᱩᱠᱩ ᱵᱟᱝᱢᱟ ᱞᱟᱹᱭ ᱫᱟᱠᱚ ᱟᱞᱮ ᱫᱚ ᱱᱚᱣᱟ ᱜᱮ ᱦᱟᱛᱟᱣᱟᱞᱮ, ᱵᱟᱝ ᱦᱟᱛᱟᱣ ᱞᱮ ᱠᱷᱟᱹᱛᱤᱨ ᱛᱮ ᱟᱨ ᱦᱟᱹᱱᱠᱩ ᱦᱚᱸ ᱵᱟᱠᱚ, ᱱᱩᱠᱩ ᱦᱚᱸ ᱵᱤᱨᱳᱫᱷᱮᱜᱼᱟ ᱠᱚ᱾ ᱮᱵᱟᱨ ᱱᱩᱠᱩ ᱵᱟᱨᱭᱟ ᱤᱭᱟᱹ ᱢᱚᱫᱽᱫᱷᱮ ᱥᱚᱝᱜᱷᱚᱨᱥᱚ ᱠᱷᱟᱹᱛᱤᱨ ᱛᱮ ᱱᱤᱛᱚᱜ ᱛᱟᱯᱟᱢᱚᱜ ᱠᱟᱱᱟ ᱠᱚ, ᱞᱟᱹᱲᱦᱟᱹᱭᱚᱜ ᱠᱟᱱᱟ ᱠᱚ, ᱚᱲᱟᱜ ᱠᱚ ᱫᱷᱚᱨᱟᱭ ᱫᱟᱠᱚ, ᱥᱮᱸᱜᱮᱞ ᱫᱷᱚᱨᱟᱭ ᱫᱟᱠᱚ, ᱥᱚᱨᱠᱟᱨᱤ ᱤᱭᱟᱹ ᱠᱚ ᱩᱢᱩᱠᱟᱜ ᱠᱚ, ᱡᱷᱚᱛᱚ ᱞᱚᱭ ᱫᱟᱠᱚ᱾ ᱚᱱᱮ ᱚᱱᱠᱟ ᱢᱤᱫᱴᱮᱱ ᱥᱤᱪᱩᱭᱮᱥᱚᱱ ᱥᱮ ᱱᱚᱝᱠᱟ ᱢᱤᱫᱴᱮᱱ ᱯᱚᱡᱤᱥᱚᱱ ᱛᱤᱸᱜᱩ ᱟᱠᱟᱱᱟ᱾ ᱟᱨ ᱚᱱᱮ ᱚᱱᱟᱜᱮ ᱟᱵᱚᱣᱟᱜ ᱥᱳᱥᱟᱭᱴᱤ ᱨᱮ ᱮᱢᱱᱤᱛᱮ ᱟᱵᱚᱣᱟᱜ ᱡᱟᱦᱟᱸ ᱥᱟᱱᱛᱟᱞᱤ ᱞᱮᱝᱜᱩᱭᱮᱡᱽ ᱛᱮ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ ᱟᱵᱚᱣᱟᱜ ᱤᱱᱰᱤᱭᱟ ᱨᱮᱜᱮ, ᱛᱚ ᱟᱵᱚᱣᱟᱜ ᱢᱤᱫᱴᱮᱱ ᱯᱮᱦᱞᱮ ᱟᱵᱚ ᱫᱷᱚᱨᱢᱚ ᱩᱰᱩᱠ ᱦᱩᱭᱩᱜ ᱛᱟᱵᱚᱱᱟ, ᱫᱷᱚᱨᱢᱚ ᱥᱤᱠᱨᱤᱛᱤ ᱮᱢ ᱦᱩᱭᱩᱜ ᱛᱟᱵᱚᱱᱟ ᱜᱚᱵᱷᱚᱨᱢᱮᱱᱴ ᱠᱷᱚᱱᱟᱜ᱾ ᱛᱚ ᱚᱱᱟ ᱛᱤᱱ ᱵᱷᱳᱨ ᱟᱵᱚ ᱜᱚᱵᱷᱚᱨᱢᱮᱱᱴ ᱠᱷᱚᱱᱟᱜ ᱵᱟᱵᱚᱱ ᱧᱟᱢᱟ, ᱟᱵᱚ ᱩᱱ ᱵᱷᱳᱨ ᱟᱵᱚ ᱵᱮᱥ ᱵᱷᱟᱵᱽᱛᱮ ᱥᱩᱨᱚᱠᱠᱷᱤᱛᱚ ᱵᱟᱹᱱᱩᱜ ᱵᱚᱱᱟ᱾ ᱤᱧ ᱵᱟᱝ ᱤᱧ ᱞᱟᱹᱭᱫᱟ ᱡᱮ ᱫᱷᱚᱨᱢᱚ ᱵᱟᱹᱱᱩᱜ ᱛᱟᱵᱚᱱᱟ, ᱟᱵᱚᱣᱟᱜ ᱢᱮᱱᱟᱜ ᱛᱟᱵᱚᱱᱟ᱾ ᱮᱵᱟᱨᱮ ᱪᱤᱠᱟᱹ ᱠᱟᱱᱟ, ᱟᱵᱚ ᱥᱟᱱᱛᱟᱲ ᱠᱚᱣᱟᱜ ᱢᱚᱫᱽᱫᱷᱮ ᱜᱮ ᱢᱟᱱᱮ ᱩᱱᱤ ᱦᱟᱹᱱᱤ ᱥᱮᱫ ᱦᱟᱱᱟ ᱫᱷᱚᱨᱢᱚ ᱪᱟᱞᱟᱜ ᱠᱟᱱᱟᱭ, ᱦᱟᱹᱱᱤ ᱦᱟᱱᱟ ᱫᱷᱚᱨᱢᱚ ᱪᱟᱞᱟᱜ ᱠᱟᱱᱟᱭ, ᱱᱚᱝᱠᱟ ᱟᱵᱚ ᱥᱟᱱᱛᱟᱲ ᱜᱮ ᱠᱤᱪᱷᱩ ᱦᱚᱲ ᱫᱚ ᱠᱷᱨᱤᱥᱴᱟᱱ ᱥᱮᱫ ᱪᱟᱞᱟᱜ ᱠᱟᱱᱟ ᱠᱚ, ᱠᱤᱪᱷᱩ ᱦᱚᱲ ᱫᱚ ᱦᱤᱱᱫᱩ ᱥᱮᱫ ᱪᱟᱞᱟᱜ ᱠᱟᱱᱟ ᱠᱚ, ᱠᱤᱪᱷᱩ ᱦᱚᱲ ᱫᱚ ᱥᱟᱹᱨᱤ ᱥᱮᱫ ᱪᱟᱞᱟᱜ ᱠᱟᱱᱟ ᱠᱚ, ᱠᱤᱪᱷᱩ ᱦᱚᱲ ᱫᱚ ᱟᱨᱚ ᱥᱟᱨᱱᱟ ᱥᱮᱫ ᱪᱟᱞᱟᱜ ᱠᱟᱱᱟ ᱠᱚ᱾ ᱚᱱᱮ ᱚᱱᱠᱟ ᱜᱮ ᱟᱹᱰᱤ ᱟᱭᱢᱟ ᱢᱟᱱᱮ ᱫᱷᱚᱨᱢᱚ ᱥᱮᱫ ᱜᱮ, ᱨᱤᱞᱤᱡᱤᱭᱟᱱ ᱥᱮᱫ ᱜᱮ ᱥᱮᱱᱚᱜ ᱠᱟᱱᱟ ᱠᱚ᱾ ᱤᱧ ᱵᱟᱝ ᱤᱧ ᱫᱳᱥ ᱠᱚᱣᱟ ᱡᱮ ᱱᱚᱣᱟ, ᱠᱤᱱᱛᱩ ᱚᱱᱟ ᱯᱚᱨᱤᱵᱮᱥᱴᱟᱜ ᱜᱮ ᱚᱱᱮ ᱚᱱᱠᱟᱱᱟ ᱡᱮ ᱥᱤᱪᱩᱭᱮᱥᱚᱱ ᱜᱮ ᱮᱢᱚᱱᱮ ᱛᱮᱭᱟᱨᱟᱭ ᱡᱮ ᱤᱫᱤ ᱛᱮ ᱵᱟᱫᱽᱫᱷᱚ ᱠᱚᱣᱟᱭ ᱥᱮ ᱤᱫᱤ ᱛᱮᱜᱮ ᱵᱟᱫᱽᱫᱷᱚ ᱠᱚᱣᱟᱭ ᱡᱮ ᱟᱠᱚ ᱦᱚᱸ ᱵᱟᱝ ᱥᱮᱱᱚᱜ ᱨᱮᱦᱚᱸ ᱠᱚ ᱵᱟᱠᱚ ᱛᱟᱦᱮᱸ ᱫᱟᱲᱮᱭᱟᱜᱼᱟ ᱠᱚ᱾ ᱛᱚ ᱚᱱᱟ ᱯᱚᱡᱤᱥᱚᱱ ᱨᱮ ᱟᱠᱚ ᱥᱮᱱᱚᱜ ᱠᱟᱱᱟ ᱠᱚ᱾ ᱛᱚ ᱤᱧ ᱱᱚᱣᱟ ᱟᱜᱮ ᱟᱵᱚ ᱴᱷᱤᱠ ᱦᱩᱭᱩᱜ ᱛᱟᱵᱚᱱᱟ, ᱚᱱᱟ ᱢᱟ ᱴᱷᱤᱠ ᱢᱟ ᱦᱩᱭᱩᱜ ᱛᱟᱵᱚᱱᱟ, ᱚᱱᱟ ᱥᱟᱞᱟᱜ ᱜᱮ ᱟᱨ ᱢᱤᱫᱴᱤᱱ ᱟᱵᱚᱣᱟᱜ ᱱᱤᱛᱚᱜ ᱥᱳᱥᱟᱭᱴᱤ ᱨᱮ ᱡᱟᱦᱟᱸ ᱟᱹᱰᱤ ᱢᱟᱱᱮ ᱵᱤᱥᱮᱥ ᱠᱟᱛᱮ ᱟᱵᱚ ᱳᱭᱮᱥᱴ ᱵᱮᱝᱜᱚᱞ ᱨᱮ ᱢᱤᱫᱴᱤᱱ ᱡᱤᱱᱤᱥ ᱢᱟᱱᱮ ᱦᱩᱭᱩᱜ ᱠᱟᱱᱟ ᱡᱮ ᱡᱚᱠᱷᱚᱱ ᱠᱷᱚᱱᱟᱜ ᱜᱮ ᱤᱭᱟᱹ ᱴᱤᱮᱢᱥᱤ ᱦᱮᱡ ᱟᱠᱟᱱᱟ ᱠᱚ, ᱚᱱᱟ ᱤᱧᱟᱹᱜ ᱵᱤᱪᱟᱹᱨ ᱛᱮᱫᱚ, ᱤᱧᱟᱹᱜ ᱫᱮᱠᱷᱟ ᱛᱮᱫᱚ, ᱤᱧ ᱡᱟᱦᱟᱸᱧ ᱧᱮᱞᱮᱜᱼᱟ ᱚᱱᱟ ᱦᱤᱥᱟᱹᱵ ᱛᱤᱧ ᱞᱟᱹᱭᱮᱫᱟ᱾ ᱤᱧ ᱫᱚ ᱚᱠᱚᱭᱟᱜ ᱛᱚᱛᱛᱷᱚ ᱥᱮ ᱚᱠᱚᱭᱟᱜ ᱠᱚᱱᱥᱮᱯᱴ ᱪᱮᱛᱟᱱ ᱨᱮ ᱫᱷᱟᱨᱚᱱᱟ ᱠᱟᱛᱮ ᱫᱚ ᱵᱟᱝ ᱤᱧ ᱞᱟᱹᱭᱮᱫᱟ᱾ ᱤᱧ ᱡᱟᱦᱟᱸ ᱜᱤᱧ ᱧᱮᱞ ᱟᱠᱟᱫᱟ ᱱᱚᱣᱟ ᱜᱮ ᱟᱯᱮ ᱴᱷᱮᱱ ᱥᱮᱭᱟᱨᱮᱜᱼᱟ᱾ ᱚᱱᱟᱛᱮ ᱡᱩᱫᱤ ᱡᱟᱦᱟᱸᱭ ᱠᱚ ᱵᱟᱹᱲᱤᱡ ᱯᱮ ᱢᱚᱱᱮᱭᱟ, ᱤᱧ ᱟᱯᱮ ᱨᱮᱱ ᱯᱷᱨᱮᱱᱰ, ᱟᱯᱮ ᱨᱮᱱ ᱵᱷᱟᱭ ᱢᱮᱱᱛᱮ ᱤᱠᱟᱹ ᱠᱟᱱᱟ ᱯᱮ, ᱧᱮᱞ ᱯᱮ᱾ ᱱᱤᱛᱚᱜ ᱤᱧ ᱴᱤᱮᱢᱥᱤᱭᱟᱜ ᱟᱢᱚᱞ ᱠᱷᱚᱱᱟᱜ ᱤᱧ ᱢᱤᱫᱴᱤᱡ ᱡᱤᱱᱤᱥ ᱤᱧ ᱧᱮᱞᱮᱜᱼᱟ, ᱢᱤᱢᱤᱫ ᱥᱚᱢᱚᱭ ᱟᱵᱚ ᱥᱤᱰᱩᱞ ᱴᱨᱟᱭᱤᱵᱽ ᱨᱮ ᱡᱟᱦᱟᱸᱭ ᱡᱟᱦᱟᱸᱭ ᱦᱚᱲ ᱠᱚ ᱛᱟᱦᱮᱸ ᱠᱟᱱᱟ, ᱟᱵᱚ ᱥᱟᱱᱛᱟᱞᱤ ᱦᱩᱭᱩᱜ, ᱢᱩᱱᱰᱟ ᱦᱩᱭᱩᱜ, ᱥᱤᱝ ᱯᱚᱫᱚᱵᱤ ᱦᱩᱭᱩᱜ, ᱱᱚᱝᱠᱟᱱ ᱨᱤᱞᱮᱴᱮᱰ ᱟᱹᱰᱤ ᱟᱭᱢᱟ ᱦᱚᱲ ᱜᱮ ᱛᱟᱦᱮᱸ ᱠᱟᱱᱟ ᱠᱚ᱾ ᱛᱚ ᱱᱤᱛᱚᱜ ᱚᱱᱟ ᱯᱚᱡᱤᱥᱚᱱ ᱨᱮ ᱩᱱᱤ ᱜᱚᱵᱷᱚᱨᱢᱮᱱᱴ ᱦᱮᱡ ᱠᱟᱛᱮ, ᱴᱤᱮᱢᱥᱤ ᱢᱚᱢᱚᱛᱟ ᱵᱮᱱᱟᱨᱡᱤ ᱦᱮᱡ ᱠᱟᱛᱮ, ᱛᱟᱨᱯᱚᱨ ᱠᱷᱚᱱᱟᱜ ᱟᱹᱰᱤ ᱟᱭᱢᱟ ᱦᱚᱲ ᱜᱮ ᱚᱱᱟᱨᱮ ᱥᱮᱞᱮᱫᱮᱫ ᱠᱚᱣᱟᱭ ᱡᱮ ᱚᱠᱚᱭ ᱠᱚ ᱢᱟᱱᱮ ST ᱟᱭᱴᱮᱢ ᱨᱮ ᱵᱟᱠᱚ ᱦᱩᱭᱩᱜ ᱟᱠᱚ, ᱚᱠᱚᱭ SC ᱦᱚᱭᱛᱳ ᱦᱩᱭᱩᱜ ᱟᱠᱚ, ᱚᱠᱚᱭ OBC ᱦᱩᱭᱩᱜ ᱟᱠᱚ, ᱱᱩᱠᱩ ᱦᱚᱸ ᱪᱤᱠᱟᱹᱭᱮᱫ ᱠᱚᱣᱟᱭ, ᱡᱟᱦᱟᱸᱭ OBC category ᱨᱮ ᱥᱮ ᱡᱟᱦᱟᱸᱭ SC category ᱨᱮ, ᱱᱩᱠᱩ ᱦᱚᱸ OBC SC ᱵᱟᱝ ᱮᱢ ᱠᱟᱛᱮᱫ ᱱᱩᱠᱩ ᱮᱢᱟᱭᱮᱫ ᱠᱚᱣᱟᱭ ᱥᱤᱰᱩᱞ ᱴᱨᱟᱭᱤᱵᱽ, ᱢᱟᱱᱮ ST category ᱮᱢᱟᱭᱮᱫ ᱠᱚᱣᱟ᱾ ᱛᱚ ᱚᱱᱮ ᱚᱱᱠᱟᱛᱮ ᱟᱵᱚᱣᱟᱜ ᱜᱮ, ᱡᱟᱦᱟᱸ ᱟᱵᱚᱣᱟᱜ ᱜᱮ ᱢᱟᱱᱮ ᱥᱟᱨᱴᱤᱯᱷᱤᱠᱮᱴ ᱥᱮ ᱟᱵᱚ ᱡᱟᱦᱟᱸ ᱠᱮᱴᱟᱜᱚᱨᱤ ᱨᱮᱱᱟᱜ ᱟᱭᱚᱛᱛᱚ ᱨᱮ ᱛᱟᱦᱮᱸ ᱠᱟᱱᱟ ᱵᱚ, ᱚᱱᱟ ᱠᱮᱴᱟᱜᱚᱨᱤ ᱥᱟᱶᱛᱮ ᱟᱨᱚ ᱮᱴᱟᱜ ᱠᱮᱴᱟᱜᱚᱨᱤ ᱦᱮᱡ ᱠᱟᱛᱮᱫ ᱟᱵᱚᱣᱟᱜ ᱡᱩᱲᱩ ᱨᱮ ᱵᱷᱟᱜᱽ ᱠᱚ ᱵᱩᱭᱥᱟᱹᱣ ᱫᱟᱠᱚ᱾ ᱮᱵᱟᱨᱮ ᱧᱮᱞ ᱯᱮ, ᱟᱠᱚ ᱥᱩᱫᱷᱩ ᱱᱚᱰᱮ ᱜᱮ ᱵᱩᱭᱥᱟᱹᱣ ᱫᱟᱠᱚ ᱱᱚᱝᱠᱟ ᱢᱟ ᱵᱟᱝᱟ᱾ ᱟᱠᱚ ᱱᱚᱣᱟ ᱥᱟᱶᱛᱮ ᱟᱵᱚ ᱥᱟᱵ ᱢᱮ ᱡᱟᱦᱟᱸ ᱠᱚ ᱠᱚᱢᱯᱤᱴᱤᱥᱮᱱ ᱯᱚᱨᱤᱠᱠᱷᱟ ᱴᱚᱨᱤᱠᱠᱷᱟ ᱵᱚᱞᱚ, ᱡᱟᱦᱟᱸ ᱨᱮ ᱜᱚᱵᱷᱚᱨᱱᱢᱮᱱᱴ ᱨᱮᱭᱟᱜ ᱡᱚᱵ ᱴᱚᱵ ᱵᱚᱞᱚ, ᱡᱟᱦᱟᱸ ᱨᱮᱜᱮ ᱵᱚᱞᱚ, ᱡᱟᱦᱟᱸ ᱥᱤᱴ ᱦᱮᱱᱟᱜᱼᱟ, ᱱᱚᱰᱮ ᱦᱚᱸ ᱟᱠᱚ ᱨᱤᱡᱟᱨᱵᱷ ᱠᱚ ᱦᱟᱛᱟᱣ ᱮᱫᱟ᱾ ᱮᱵᱟᱨ ᱧᱮᱞ ᱯᱮ, ᱚᱱᱟ ᱥᱤᱴ ᱢᱟᱱᱮ ᱟᱵᱚ ᱠᱚᱢᱯᱤᱴᱤᱥᱮᱱ ᱴᱟ ᱟᱵᱚ ᱡᱟᱹᱥᱛᱤ ᱠᱟᱱᱟ᱾ ᱟᱵᱚ ᱚᱠᱚᱭ ᱯᱨᱚᱠᱨᱤᱛᱚ ᱚᱱᱟ ᱱᱟᱢ ᱨᱮᱱᱟᱜ ᱚᱠᱚᱭᱟᱜ ᱚᱫᱷᱤᱠᱟᱨ ᱛᱟᱭ, ᱩᱱᱤ ᱫᱚ ᱟᱫᱚ ᱵᱟᱭ ᱧᱟᱢᱮᱜᱼᱟᱭ᱾ ᱮᱵᱟᱨᱮ ᱚᱱᱮ ᱚᱱᱟ ᱟᱵᱚ ᱫᱷᱮᱭᱟᱱ ᱮᱢ ᱦᱩᱭᱩᱜ ᱛᱟᱵᱚᱱᱟ᱾ ᱟᱵᱚ ᱚᱱᱮ ᱚᱱᱟ ᱥᱚᱵ ᱫᱷᱮᱭᱟᱱ ᱵᱟᱝ, ᱱᱤᱛᱚᱜ ᱡᱩᱫᱤ ᱵᱟᱝ ᱮᱢ ᱫᱟᱲᱮᱭᱟᱜᱼᱟ ᱯᱮ, ᱟᱯᱮ ᱡᱩᱫᱤ ᱵᱮᱥᱤ ᱮᱱᱮᱡ ᱥᱮᱨᱮᱧ ᱤᱭᱟᱹ ᱠᱚᱨᱮ ᱜᱮ ᱵᱟᱹᱭ ᱠᱚᱜᱼᱟ ᱯᱮ, ᱛᱟᱦᱚᱞᱮ ᱵᱟᱹᱭ ᱵᱟᱹᱭ ᱛᱮ ᱟᱯᱮ ᱮᱱᱮᱡ ᱥᱮᱨᱮᱧ ᱨᱮᱜᱮ ᱵᱟᱹᱭ ᱠᱚᱜ ᱯᱮ, ᱟᱨ ᱱᱚᱛᱮ ᱫᱚ ᱵᱟᱹᱭ ᱵᱟᱹᱭ ᱛᱮᱫᱚ ᱱᱚᱣᱟ ᱥᱴᱮᱯ ᱠᱚᱫᱚ ᱮᱴᱟᱜ ᱦᱚᱲ ᱠᱚ ᱦᱟᱛᱟᱣ ᱪᱟᱵᱟᱭᱟᱠᱚ᱾ ᱟᱫᱚ ᱵᱟᱠᱚ ᱞᱟᱹᱭ ᱠᱟᱫᱟ ᱠᱚ, ᱟᱯᱱᱟᱨ ᱯᱚᱱᱰᱤᱛ ᱨᱚᱜᱷᱩᱱᱟᱛᱷ ᱢᱩᱨᱢᱩ ᱚᱱᱟ ᱢᱤᱫᱴᱤᱝ ᱠᱟᱛᱷᱟ ᱜᱮ ᱞᱟᱹᱭ ᱠᱟᱫᱟᱭ, ᱡᱟᱦᱟᱸ ᱱᱤᱡᱮᱨᱟᱜ ᱚᱲᱟᱜ ᱱᱤᱡᱮᱨᱟᱜ ᱫᱩᱣᱟᱹᱨ ᱞᱟᱹᱜᱤᱫ ᱱᱤᱡᱮ ᱜᱮ ᱧᱮᱞ ᱢᱮ᱾ ᱟᱢ ᱡᱩᱫᱤ ᱱᱤᱡᱮ ᱵᱟᱝ ᱮᱢ ᱧᱮᱞ ᱫᱟᱲᱮᱭᱟᱜᱼᱟ ᱥᱮ, ᱛᱟᱦᱚᱞᱮ ᱟᱢᱟᱜ ᱚᱲᱟᱜ ᱫᱩᱣᱟᱹᱨ ᱫᱚ ᱟᱨ ᱱᱚᱣᱟ ᱱᱤᱡᱮᱨᱟᱜ ᱵᱟᱝ ᱛᱟᱦᱮᱱᱟ, ᱱᱚᱣᱟ ᱫᱚ ᱮᱴᱟᱜ ᱦᱚᱲᱟᱜᱚᱜᱼᱟ᱾ ᱚᱱᱟ ᱠᱷᱟᱹᱛᱤᱨ ᱛᱤᱧ ᱞᱟᱹᱭᱫᱟ, ᱟᱢ ᱦᱚᱸ ᱱᱤᱡᱮᱨᱟᱜ ᱚᱲᱟᱜ ᱫᱩᱣᱟᱹᱨ ᱞᱟᱹᱜᱤᱫ ᱱᱤᱡᱮ ᱜᱮ ᱧᱮᱞ ᱢᱮ᱾